ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱚᱠᱟ ᱥᱮᱱ ᱵᱤᱱ ᱤᱫᱤᱧ ᱠᱟᱱᱟ? ᱟᱲᱟᱜ ᱠᱟᱹᱧ ᱵᱤᱱ, ᱟᱲᱟᱜ ᱠᱟᱹᱧ ᱵᱤᱱ᱾ ᱪᱤᱠᱟᱹᱧ ᱠᱟᱱᱟ ᱵᱤᱱ? ᱪᱤᱠᱟᱹᱧ ᱠᱟᱱᱟ? ᱤᱡᱽᱡᱚᱛ ᱠᱚ ᱦᱟᱛᱟᱣ ᱠᱮᱫ ᱛᱤᱧᱟ ᱤᱧᱟᱹᱜ ᱫᱚ᱾ ᱥᱟᱞᱟ, ᱱᱚᱣᱟ ᱦᱤᱥᱟᱹᱵ ᱦᱚᱸ ᱵᱟᱝ ᱪᱟᱵᱟᱜ ᱠᱟᱱᱟ, ᱞᱚᱜᱚᱱ ᱞᱚᱜᱚᱱ ᱦᱤᱥᱟᱹᱵ ᱥᱟᱱᱟᱧ ᱠᱟᱱᱟ᱾ ᱟᱨᱦᱚᱸ ᱵᱟᱨᱭᱟ ᱯᱮᱭᱟ ᱥᱟᱨᱮᱡ ᱟᱠᱟᱱ ᱜᱮᱭᱟ᱾ ᱭᱟ, ᱚᱠᱛᱚ ᱠᱚ ᱦᱩᱭ ᱤᱫᱤᱭᱮᱱᱟ, ᱱᱩᱠᱩ ᱦᱟᱸᱜ ᱠᱟᱹᱢᱤ ᱵᱟᱞᱟ ᱠᱚ ᱥᱮᱴᱮᱨ ᱪᱟᱵᱟᱜᱼᱟ᱾ ᱵᱚᱲᱚ ᱢᱩᱥᱠᱤᱞᱚᱜ ᱟᱹᱧ ᱦᱟᱸᱜ ᱦᱮᱡ ᱮᱱ ᱠᱷᱟᱱ ᱠᱚ᱾ ᱵᱟᱹᱧ ᱢᱩᱥᱠᱤᱞ ᱠᱚᱜᱼᱟ, ᱢᱟᱱᱮ ᱡᱩᱫᱤ ᱮᱠᱷᱮᱱ ᱠᱚᱲᱟ ᱠᱚ ᱛᱟᱦᱮᱸ ᱠᱚᱜᱼᱟ, ᱵᱟᱹᱧ ᱢᱩᱥᱠᱤᱞ ᱠᱚᱜᱼᱟ᱾ ᱭᱟ, ᱡᱷᱚᱛᱚ ᱪᱚᱨᱚᱠ ᱪᱚᱨᱚᱠ ᱠᱩᱲᱤ ᱫᱚ ᱢᱟᱥᱮ᱾ ᱤᱱᱟᱹ ᱚᱠᱛᱚ ᱨᱮᱜᱮ ᱥᱟᱞᱟ ᱤᱧᱟᱹᱜ ᱞᱟᱡ ᱦᱚᱸ ᱠᱷᱟᱨᱟᱯᱚᱜᱼᱟ, ᱯᱟᱴᱮᱫ ᱵᱟᱲᱟᱜ ᱟᱹᱧ ᱠᱷᱟᱹᱞᱤ᱾ ᱴᱷᱤᱠ ᱚᱠᱛᱚ ᱨᱮᱜᱮ ᱜᱟᱹᱥᱤᱡ ᱡᱚᱢ ᱩᱥᱩᱨ᱾ ᱭᱟ, ᱩᱱ ᱪᱚᱨᱚᱠ ᱠᱩᱲᱤ ᱢᱟᱲᱟᱝ ᱨᱮᱫᱚ ᱪᱤᱠᱟᱹᱛᱮᱢ ᱜᱟᱹᱥᱤᱡᱟ ᱢᱟᱥᱮ? ᱦᱟᱯᱮ, ᱵᱟᱠᱚ ᱦᱤᱡᱩᱜ ᱠᱟᱱᱟ, ᱱᱤᱛᱚᱜ ᱜᱤᱧ ᱜᱟᱹᱥᱤᱡ ᱯᱚᱴᱟᱣ ᱠᱚᱜᱼᱟ, ᱤᱱᱟᱹ ᱯᱚᱨᱮ ᱯᱩᱨᱟᱹ ᱯᱷᱤᱴᱯᱷᱟᱴ ᱠᱟᱛᱮ ᱤᱧ ᱛᱤᱸᱜᱩ ᱮᱠ, ᱢᱟᱱᱮ ᱢᱤᱫ ᱫᱷᱟᱣ ᱤᱧ ᱪᱟᱵᱟ ᱠᱟᱜᱼᱟ, ᱮᱠ᱾ ᱦᱟᱯᱮ, ᱟᱨ ᱢᱤᱫ ᱫᱷᱟᱣ ᱤᱧ ᱪᱷᱤᱰᱟᱹᱣ ᱠᱟᱜ ᱜᱮ᱾ ᱵᱟᱨ ᱫᱷᱟᱣ ᱤᱧ ᱪᱷᱤᱰᱟᱹᱣ ᱠᱟᱜᱼᱟ, ᱦᱟᱯᱮ᱾ ᱟᱹᱣᱨᱤ ᱠᱚ ᱦᱤᱡᱩᱜᱼᱟ, ᱦᱟᱯᱮ ᱟᱨ ᱢᱤᱫ ᱫᱷᱟᱣ, ᱟᱨ ᱢᱤᱫ ᱫᱷᱟᱣ ᱫᱚ ᱱᱚᱜᱼᱚᱭ ᱱᱚᱛᱮ ᱜᱮ᱾ No, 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 no. ᱮ, ᱢᱤᱱᱩ, ᱢᱤᱱᱩ᱾ ᱥᱟᱨ, ᱚᱠᱟᱨᱮ ᱵᱚᱢ ᱵᱞᱟᱥᱴ ᱮᱱᱟ ᱥᱮ? ᱦᱮᱸ? ᱚᱠᱟ ᱥᱮᱫ ᱨᱮ? ᱵᱚᱢ ᱵᱟ? ᱦᱳᱭ᱾ ᱯᱷᱟᱱᱴᱤ ᱞᱮᱱᱟ? ᱦᱮᱸ, ᱦᱮᱸ᱾ ᱢᱤᱱᱩ, ᱢᱤᱱᱩ᱾ ᱟᱞᱚᱢ ᱡᱤ ᱵᱟᱲᱟᱭᱟ, ᱱᱚᱛᱮ, ᱱᱚᱛᱮ, ᱱᱚᱛᱮ ᱦᱤᱡᱩᱜ ᱢᱮ, ᱱᱚᱛᱮ᱾ ᱥᱟᱨ, ᱦᱮᱸ? ᱥᱟᱨ, ᱥᱚᱨᱤ, ᱥᱚᱨᱤ᱾ ᱜᱚᱢᱠᱮ, ᱦᱮᱸ᱾ ᱚᱠᱟᱨᱮ ᱚᱲᱢᱚᱡ ᱯᱟᱹᱥᱤ ᱜᱚᱡ ᱮᱱᱟ ᱥᱮ ᱪᱮᱫ? ᱵᱟᱝᱟ, ᱵᱟᱝᱟ, ᱚᱲᱢᱚᱡ ᱫᱚ ᱵᱟᱠᱚ ᱯᱟᱹᱥᱤ ᱜᱚᱡ ᱟᱠᱟᱱᱟ, ᱵᱩᱡᱷᱟᱹᱣ᱾ ᱠᱟᱛᱷᱟ ᱦᱩᱭᱩᱜ ᱠᱟᱱᱟ, ᱵᱩᱡᱷᱟᱹᱣ᱾ ᱩᱰᱤ ᱥᱮᱭᱟ ᱜᱮ ᱥᱚᱭᱮᱱ ᱫᱚ᱾ ᱵᱟᱝᱟ, ᱵᱟᱝᱟ, ᱠᱟᱛᱷᱟ ᱫᱚ ᱦᱩᱭᱩᱜ ᱠᱟᱱᱟ, ᱦᱚᱞᱟ ᱜᱮ ᱥᱤᱢ ᱞᱮ ᱩᱛᱩ ᱞᱮᱫᱼᱟ, ᱵᱩᱡᱷᱟᱹᱣ, ᱥᱤᱢ ᱡᱤᱞ᱾ ᱟᱪᱪᱷᱟ᱾ ᱟᱫᱚ ᱚᱱᱟ ᱡᱟᱝ ᱠᱚ, ᱵᱚᱦᱚᱜ ᱠᱚ, ᱤᱞ ᱠᱚ, ᱚᱱᱟ ᱠᱚᱫᱚ ᱚᱱᱮ ᱚᱱᱛᱮ ᱨᱮᱞᱮ ᱪᱟᱯᱟᱫ ᱜᱤᱰᱤ ᱞᱮᱫᱼᱟ, ᱚᱱᱟ ᱜᱮ ᱠᱟᱹᱴᱤᱡ ᱰᱷᱟᱱ ᱰᱷᱟᱱ ᱫᱷᱟᱨᱟ ᱥᱚ ᱢᱟᱱᱮ ᱠᱟᱱᱟ᱾ ᱦᱚᱭ ᱠᱷᱟᱱ ᱱᱚᱛᱮ ᱥᱚ ᱦᱤᱡᱩᱜ ᱠᱟᱱᱟ᱾ ᱦᱳᱭ, ᱦᱳᱭ, ᱥᱮᱭᱟ ᱧᱚᱜ ᱟᱠᱟᱱᱟ, ᱵᱩᱡᱷᱟᱹᱣ᱾ ᱟᱪᱪᱷᱟ, ᱟᱪᱪᱷᱟ᱾ ᱚᱱᱮ ᱚᱱᱟ ᱜᱮ᱾ ᱦᱮᱸ, ᱨᱚᱢᱮᱥ᱾ ᱦᱚᱸ, ᱜᱚᱢᱠᱮ᱾ ᱥᱮᱴᱮᱨ ᱮᱱᱟᱢ? ᱦᱳᱭ, ᱦᱳᱭ᱾ ᱚ, ᱱᱟᱯᱟᱭ ᱮᱱᱟ᱾ ᱥᱮᱴᱮᱨ ᱮᱱᱟᱢ᱾ ᱭᱟ, ᱪᱮᱫ ᱤᱧ ᱞᱟᱹᱭᱟ, ᱟᱹᱰᱤ ᱜᱟᱱᱮᱢ ᱵᱤᱞᱚᱢ ᱮᱱ ᱫᱚ᱾ ᱟᱢ ᱦᱚᱸ ᱥᱚ ᱠᱮᱫ ᱢᱮᱭᱟ ᱥᱮ? ᱪᱮᱫ ᱮᱢ ᱵᱷᱤᱸᱰᱩᱡ ᱵᱟᱲᱟᱭᱮᱫᱼᱟ? ᱦᱮᱸ? ᱚᱠᱟ ᱞᱮᱠᱟ ᱜᱚᱢᱠᱮ ᱥᱚ ᱠᱤᱫᱤᱧ ᱫᱚ? ᱭᱟ᱾ ᱟᱸᱡᱚᱢ ᱢᱮ ᱨᱚᱢᱮᱥ᱾ ᱦᱚᱞᱟ ᱱᱩᱠᱩ ᱡᱤᱞ ᱠᱚ ᱩᱛᱩ ᱞᱮᱫᱼᱟ, ᱵᱩᱡᱷᱟᱹᱣ? ᱦᱳᱭ, ᱦᱳᱭ᱾ ᱟᱫᱚ ᱩᱱᱤ ᱥᱤᱢᱟᱜ ᱚᱱᱟ ᱪᱮᱫ? ᱠᱟᱴᱟ ᱛᱮᱫ᱾ ᱠᱟᱴᱟ ᱛᱮᱫ᱾ ᱵᱚᱦᱚᱜ ᱛᱮᱫ᱾ ᱵᱚᱦᱚᱜ ᱛᱮᱫ᱾ ᱞᱩᱛᱩᱨ᱾ ᱞᱩᱛᱩᱨ᱾ ᱚᱱᱛᱮ ᱨᱮᱠᱚ ᱪᱟᱯᱟᱫ ᱜᱤᱰᱤ ᱠᱟᱜᱼᱟ, ᱤᱞ ᱠᱚ᱾ ᱤᱞ ᱠᱚ, ᱵᱩᱡᱷᱟᱹᱣ? ᱚᱱᱟ ᱜᱮ ᱥᱚ ᱦᱤᱡᱩᱜ ᱠᱟᱱᱟ, ᱞᱟᱹᱭᱟᱫ ᱫᱤᱧᱟ ᱠᱚ ᱱᱤᱛᱚᱜ ᱜᱮ ᱜᱚᱢᱠᱮ᱾ ᱦᱳᱭ, ᱚᱱᱟ ᱜᱮ᱾ ᱫᱚᱠᱛᱟᱢ ᱛᱤᱨ ᱢᱮᱱ, ᱫᱮ, ᱠᱟᱹᱴᱤᱡ ᱫᱚᱠᱛᱟ ᱦᱟᱹᱴᱤᱧ ᱟᱹᱧ ᱢᱮ᱾ ᱫᱮ, ᱤᱧ ᱠᱟᱹᱡ ᱫᱮ᱾ ᱟᱢ ᱠᱟᱹᱡ? ᱦᱳᱭ, ᱤᱧ ᱠᱟᱹᱴᱤᱡ ᱫᱮ᱾ ᱦᱳᱭ᱾ ᱦᱟᱹᱱᱤ ᱛᱚ, ᱦᱟᱹᱱᱤ ᱥᱩᱱᱤᱛᱟ ᱦᱮᱡ ᱱᱟᱭ᱾ ᱥᱩᱱᱤᱛᱟ ᱦᱮᱡ ᱱᱟᱭ᱾ ᱚᱠᱟᱨᱮᱢ ᱛᱟᱦᱮᱸ ᱠᱟᱱᱟ? ᱜᱚᱢᱠᱮ, ᱡᱚᱦᱟᱨ ᱜᱮ᱾ ᱡᱚᱦᱟᱨ ᱜᱮ᱾ ᱜᱚᱢᱠᱮ, ᱦᱮᱸ᱾ ᱥᱚᱯᱷᱚᱞ ᱤᱧ ᱟᱹᱜᱩ ᱛᱚᱨᱟᱭᱮᱫ ᱛᱟᱦᱮᱸᱫ᱾ ᱪᱚᱯᱯᱚᱞ ᱵᱟ? ᱱᱚᱣᱟ ᱵᱟᱹᱧ ᱡᱚᱢᱟᱢ ᱠᱷᱟᱱ ᱤᱧ ᱵᱟᱹᱧ ᱠᱟᱹᱢᱤ ᱵᱟᱢ ᱛᱟᱦᱮᱸ ᱫᱟᱲᱮᱭᱟᱜᱼᱟ ᱵᱟ? ᱦᱳᱭ᱾ ᱚ ᱦᱚ, ᱴᱷᱤᱠ, ᱴᱷᱤᱠ᱾ ᱚ ᱦᱚ᱾ ᱥᱟᱨ, ᱢᱤᱫᱴᱟᱝ ᱠᱟᱛᱷᱟᱧ ᱞᱟᱹᱭ ᱟᱵᱤᱱᱟ, ᱟᱹᱵᱤᱱ ᱫᱚ ᱨᱟᱹᱥᱠᱟᱹ ᱵᱤᱱ ᱵᱩᱡᱷᱟᱹᱣᱟ ᱥᱮ ᱫᱩᱠ ᱵᱤᱱ ᱵᱩᱡᱷᱟᱹᱣᱟ ᱵᱟᱹᱧ ᱵᱟᱲᱟᱭᱟ, ᱢᱮᱱᱠᱷᱟᱱ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱪᱮᱫ ᱢᱟᱥᱮ? ᱪᱮᱫ ᱱᱟ? ᱤᱧ ᱥᱮ ᱢᱤᱫᱴᱟᱝ ᱠᱚᱲᱟ ᱫᱚᱢᱮ ᱯᱷᱳᱱᱟᱹᱧ ᱠᱟᱱᱟ᱾ ᱫᱚᱢᱮ ᱯᱷᱳᱱᱟᱢ ᱠᱟᱱᱟ? ᱦᱚᱸ, ᱥᱮᱛᱟᱜ ᱟᱹᱭᱩᱵ ᱢᱟᱱᱮ ᱫᱤᱱ ᱥᱟᱨᱟ᱾ ᱟᱪᱪᱷᱟ᱾ ᱡᱟᱹᱯᱤᱫ ᱜᱮ ᱵᱟᱭ ᱡᱟᱹᱯᱤᱫ ᱦᱚᱪᱚᱧ ᱠᱟᱱᱟ᱾ ᱟᱪᱪᱷᱟ, ᱪᱮᱫ ᱟᱫᱚᱢ ᱞᱟᱹᱭ ᱠᱟᱣᱫᱮᱭᱟ? ᱪᱮᱫ ᱤᱧ ᱞᱟᱹᱭ ᱠᱟᱣᱫᱮᱭᱟ? ᱦᱳᱭ᱾ ᱪᱮᱫ ᱦᱚᱸ ᱞᱟᱹᱭ ᱫᱚ ᱵᱟᱝᱟ᱾ ᱦᱮᱸ᱾ ᱢᱟᱱᱮ ᱯᱚᱴᱟᱭᱤᱧ ᱠᱟᱱᱟ ᱟᱫᱚ᱾ ᱚ, ᱯᱚᱴᱟᱭ ᱢᱮᱭᱟ᱾ ᱦᱳᱭ᱾ ᱟᱯᱮ ᱠᱟᱹᱢᱤ ᱠᱩᱲᱤ ᱫᱚ ᱪᱤᱠᱟᱹ ᱛᱮᱠᱚ ᱠᱩᱥᱤᱭᱟᱯᱮ ᱠᱟᱱᱟ ᱢᱟᱥᱮ? ᱟᱹᱰᱤ ᱪᱤᱱᱛᱟᱹ ᱨᱮᱱᱟᱜ ᱠᱟᱹᱢᱤ ᱠᱩᱲᱤ? ᱵᱟᱝ ᱦᱮᱸ? ᱧᱮᱞᱚᱜ ᱭᱟ, ᱥᱚᱡᱽ ᱠᱟᱹᱢᱤ ᱠᱩᱲᱤ, ᱟᱞᱮ ᱥᱚᱡᱽ ᱵᱟᱝ ᱧᱮᱞ ᱞᱮᱭᱟ? ᱥᱚᱡᱽ ᱢᱟ ᱦᱳᱭ, ᱟᱹᱰᱤ ᱟᱹᱰᱤ ᱪᱚᱨᱚᱠ ᱪᱚᱨᱚᱠ ᱰᱨᱮᱥ ᱦᱚᱨᱚᱜ ᱠᱟᱛᱮ ᱯᱮ ᱦᱮᱡ ᱟᱠᱟᱱᱟ᱾ ᱟᱫᱚ? ᱦᱮᱸ᱾ ᱟᱨ ᱡᱩᱫᱤ ᱠᱟᱹᱢᱤ ᱠᱟᱛᱷᱟ ᱞᱮ ᱞᱟᱹᱭ ᱠᱷᱟᱱ ᱟᱞᱮᱭᱟᱜ ᱤᱡᱽᱡᱚᱛ ᱵᱟᱝ ᱪᱟᱞᱟᱜ ᱟᱫᱚ ᱛᱟᱞᱮᱭᱟ? ᱪᱮᱫ ᱮᱢ ᱞᱟᱹᱭ ᱟᱠᱟᱱᱟ ᱟᱢ ᱫᱚ? ᱤᱧ ᱵᱟ? ᱦᱮᱸ? ᱤᱧ ᱫᱚ ᱢᱟᱱᱮ ᱯᱟᱲᱦᱟᱜ ᱠᱟᱹᱱᱟᱹᱧ᱾ ᱚᱦᱚ, ᱯᱟᱲᱦᱟᱜ ᱠᱟᱱᱟᱢ ᱵᱟ? ᱦᱳᱭ᱾ ᱚᱦᱚ᱾ ᱯᱟᱲᱦᱟᱜ ᱟᱪᱪᱷᱟ, ᱠᱟᱹᱱᱟᱹᱧ᱾ ᱟᱪᱪᱷᱟ, ᱟᱪᱪᱷᱟ᱾ ᱟᱫᱚ ᱱᱚᱝᱠᱟ ᱜᱮ ᱵᱟᱞᱮ ᱵᱟᱞᱮ ᱯᱷᱳᱱ ᱛᱤᱧ ᱨᱚᱲᱟ ᱠᱟᱱᱟ ᱥᱮ᱾ ᱦᱮᱸ᱾ ᱟᱫᱚ ᱟᱡ ᱮ ᱠᱩᱞᱤᱧ ᱠᱟᱱᱟ, "ᱟᱢᱟᱜ ᱮᱡᱽ ᱫᱚ ᱛᱤᱱᱟᱹᱜ ᱜᱟᱱ ᱦᱩᱭᱩᱜᱼᱟ?" ᱟᱫᱚ ᱤᱧ ᱢᱮᱛᱟᱭ ᱠᱟᱱᱟ, "13 ᱜᱟᱱ᱾" 13? ᱦᱳᱭ᱾ ᱢᱟᱱᱮ 13 ᱵᱚᱪᱷᱚᱨ ᱠᱩᱲᱤᱢ ᱞᱟᱹᱭ ᱟᱠᱟᱱᱟ? ᱢᱟᱱᱮ ᱠᱩᱪᱤ ᱠᱩᱲᱤ? ᱠᱩᱪᱤ ᱠᱩᱲᱤ᱾ ᱚᱦᱚ᱾ ᱟᱨᱚ ᱚᱱᱟᱧ ᱢᱮᱛᱟᱭ ᱠᱟᱱ ᱠᱷᱟᱱ, ᱦᱮᱸ᱾ ᱚᱱᱟ ᱛᱮᱦᱚᱸ ᱵᱟᱭ ᱯᱟᱹᱛᱭᱟᱹᱜ ᱠᱟᱱᱟ᱾ ᱟᱫᱚ? ᱢᱮᱱᱮ, "ᱟᱢᱟᱜ ᱨᱚᱲ ᱢᱟ ᱩᱱᱟᱹᱜ ᱥᱤᱵᱤᱞ ᱥᱤᱵᱤᱞ ᱜᱮᱭᱟ, 10 ᱵᱚᱪᱷᱚᱨ ᱜᱟᱱᱮᱢ ᱦᱩᱭᱩᱜᱼᱟ᱾" ᱢᱟᱱᱮ ᱛᱟᱹᱦᱩ ᱠᱩᱪᱤ? ᱛᱟᱹᱦᱩ ᱠᱩᱪᱤ᱾ ᱠᱩᱪᱤ ᱪᱮᱛᱟᱱ ᱠᱩᱪᱤ᱾ ᱦᱳᱭ᱾ ᱟᱫᱚ ᱟᱨ ᱟᱫᱷᱟ ᱜᱟᱱ ᱵᱟᱢ ᱰᱷᱮᱨ ᱞᱮᱜᱼᱟ, 13.5 ᱜᱟᱱ? ᱚᱱᱟᱧ ᱢᱮᱛᱟᱭ ᱠᱟᱱ ᱛᱟᱦᱮᱸᱫ, ᱵᱟᱹᱭ ᱵᱟᱹᱭ ᱤᱧ ᱨᱟᱠᱟᱵᱟᱹᱧ᱾ ᱨᱟᱠᱟᱵ ᱵᱟᱢ ᱨᱟᱠᱟᱵ ᱞᱮᱫ? ᱵᱟᱹᱧ ᱨᱟᱠᱟᱵ ᱵᱟᱭ ᱫᱟᱲᱮᱭᱟᱜ ᱯᱟᱹᱛᱭᱟᱹᱜ ᱠᱟᱱ ᱫᱚ ᱵᱟᱝ ᱥᱮ? ᱟᱢ ᱫᱚ ᱵᱟᱠᱚ ᱯᱷᱳᱱ ᱵᱟᱲᱟ ᱟᱢ ᱠᱟᱱᱟ? ᱪᱮᱫ ᱵᱟᱠᱚ ᱯᱷᱳᱱᱟᱹᱧ ᱠᱟᱱᱟ? ᱦᱮᱸ? ᱟᱢ ᱠᱚᱭᱚᱜ ᱛᱮ ᱚᱠᱟ ᱞᱮᱠᱟᱢ ᱧᱮᱞᱤᱧ ᱠᱟᱱᱟ? ᱞᱟᱹᱭ ᱢᱮᱥᱮ᱾ ᱚᱱᱟ ᱢᱟ ᱯᱚᱥᱲᱟᱢ ᱧᱮᱞ ᱠᱟᱱᱟ ᱤᱧ ᱜᱮ᱾ ᱢᱟᱱᱮ ᱦᱮᱸ, ᱦᱚᱨ ᱛᱮᱧ ᱦᱤᱡᱩᱜ ᱠᱟᱱᱟ, ᱠᱚᱲᱟ ᱱᱚᱝᱠᱟ ᱠᱚ ᱫᱷᱩᱞᱩᱯᱟᱹᱧ ᱠᱟᱱᱟ᱾ ᱮ ᱵᱟᱯ ᱨᱮ᱾ ᱪᱮᱫ ᱵᱟᱢ ᱞᱟᱹᱭ ᱫᱟᱲᱮᱭᱟᱜᱼᱟ᱾ ᱪᱮᱫ ᱠᱚᱢ ᱞᱟᱹᱭ ᱠᱟᱜ ᱠᱚᱣᱟ? ᱢᱤᱫᱴᱤᱡ ᱠᱚᱲᱟᱭ ᱯᱚᱴᱟᱧ ᱠᱟᱱᱟ, ᱵᱩᱡᱷᱟᱹᱣ, ᱠᱚᱞᱮᱡᱽ ᱠᱚᱲᱟ᱾ ᱟᱪᱪᱷᱟ, ᱠᱚᱞᱮᱡᱽ ᱠᱚᱲᱟ᱾ ᱟᱨ ᱟᱢ ᱢᱟ ᱵᱟᱢ ᱚᱞᱚᱜ ᱠᱟᱱᱟ, ᱪᱮᱫ ᱞᱮᱠᱟᱛᱮᱭ ᱯᱚᱴᱟᱭᱮᱱᱟ? ᱚᱱᱟ ᱦᱮᱸ? ᱤᱧ ᱦᱚᱧ ᱢᱮᱛᱟᱭ ᱠᱟᱱᱟ, ᱤᱧ ᱦᱚᱧ ᱠᱚᱞᱮᱡᱮᱜᱼᱟ᱾ ᱠᱚᱞᱮᱡᱮᱜᱼᱟ? ᱦᱮᱸ᱾ ᱛᱤᱱᱟᱹᱜ ᱨᱮᱢ ᱚᱞᱚᱜ ᱠᱟᱱᱟ ᱟᱫᱚᱢ ᱞᱟᱹᱭᱟ? ᱦᱮᱸ, ᱦᱮᱸ, ᱢᱮᱛᱟᱫ ᱫᱤᱧ, ᱟᱭᱢᱟ ᱯᱞᱟᱥ 2 ᱞᱟᱹᱭᱟᱫ ᱫᱤᱧᱟ᱾ ᱦᱮᱸ᱾ ᱤᱧ ᱫᱚ ᱚᱱᱟ ᱠᱷᱚᱱ ᱰᱷᱮᱨ ᱧᱚᱜ ᱤᱧ ᱞᱟᱹᱭᱟᱫ ᱫᱮ, ᱢᱮᱛᱟᱭ ᱠᱟᱹᱱᱟᱹᱧ, ᱯᱞᱟᱥ 5 ᱨᱤᱧ ᱚᱞᱚᱜ ᱠᱟᱱᱟ᱾ ᱯᱞᱟᱥ 5? ᱟᱡ ᱠᱷᱚᱱ ᱰᱷᱮᱨ ᱧᱚᱜ ᱤᱧ ᱞᱟᱹᱭ ᱞᱮᱠᱷᱟᱱ ᱞᱟᱹᱭᱟ, ᱟᱹᱰᱤ ᱵᱩᱫᱽᱫᱷᱤ ᱛᱟᱢ᱾ ᱢᱟᱱᱮ ᱟᱡ ᱯᱞᱟᱥ 2, ᱟᱢ ᱢᱟᱱᱮ ᱯᱞᱟᱥ 3, ᱯᱞᱟᱥ 4, ᱯᱞᱟᱥ 5, ᱢᱟᱱᱮ ᱯᱮᱭᱟ ᱯᱩᱱᱭᱟ ᱡᱟᱹᱥᱛᱤᱢ ᱞᱟᱹᱭᱟ᱾ ᱡᱟᱹᱥᱛᱤᱢ ᱞᱟᱹᱭ ᱠᱟᱱᱟ᱾ ᱚ, ᱤᱱᱟᱹ ᱠᱷᱟᱱ ᱫᱚ ᱴᱷᱤᱠᱟᱹ ᱢᱮᱭᱟ᱾ ᱟᱹᱰᱤ ᱰᱷᱮᱨᱮ ᱚᱞ ᱟᱠᱟᱱᱟᱭ ᱵᱟ᱾ ᱦᱳᱭ, ᱮ ᱵᱟᱯ ᱨᱮ, ᱯᱞᱟᱥ 5᱾ ᱱᱚᱝᱠᱟ ᱥᱟᱡᱟᱣ ᱠᱟᱛᱮ ᱢᱟ ᱦᱤᱡᱩᱜ ᱠᱟᱱ, ᱞᱩᱜᱚᱭ ᱞᱩᱜᱚᱭ᱾ ᱦᱳᱭ, ᱦᱳᱭ, ᱯᱞᱟᱥ 5 ᱟᱹᱰᱤ ᱰᱷᱮᱨᱮᱢ ᱞᱟᱹᱭᱱᱟ᱾ ᱟᱨ ᱟᱢ ᱫᱚ? ᱤᱧ ᱢᱟ ᱜᱚᱝᱠᱮ ᱵᱩᱡᱷᱟᱹᱣ᱾ ᱦᱮᱸ᱾ ᱯᱩᱨᱟᱹ ᱴᱤᱯ ᱴᱚᱯ ᱯᱷᱤᱱ ᱯᱷᱟᱱ ᱠᱟᱛᱮ ᱦᱤᱡᱩᱜ ᱠᱟᱱᱟ᱾ ᱦᱮᱸ᱾ ᱫᱤᱱ ᱜᱮ ᱟᱞᱮ ᱴᱚᱞᱟ ᱨᱮᱱ ᱠᱚ ᱢᱤᱛᱟᱹᱧᱟ, ᱦᱮᱸ᱾ ᱭᱟ, ᱨᱚᱢᱮᱥ, ᱟᱢ ᱫᱚ ᱫᱤᱱ ᱜᱮ ᱚᱠᱟᱛᱮ ᱥᱚᱡᱽ ᱵᱚᱡᱽ ᱠᱟᱛᱮ ᱯᱩᱨᱟᱹ ᱴᱤᱯ ᱴᱚᱯ ᱛᱮᱢ ᱪᱟᱞᱟᱜ ᱠᱟᱱᱟ? ᱪᱮᱫ ᱮᱢ ᱞᱟᱹᱭᱟ ᱠᱟᱱᱟ? ᱠᱟᱹᱢᱤ ᱥᱮ ᱪᱟᱹᱠᱨᱤ ᱠᱚ ᱪᱮᱫ ᱠᱚ? ᱪᱟᱹᱠᱨᱤ? ᱦᱮᱸ᱾ ᱪᱟᱹᱠᱨᱤ ᱜᱤᱧ ᱞᱟᱹᱭ ᱠᱟᱱᱟ ᱜᱚᱝᱠᱮ ᱤᱧ ᱫᱚ᱾ ᱪᱟᱹᱠᱨᱤ? ᱟᱫᱚ ᱤᱧ ᱞᱟᱹᱭ ᱠᱟᱱᱟ ᱥᱤᱵᱤᱞ ᱤᱧᱡᱤᱱᱤᱭᱟᱨ ᱱᱟᱦᱟᱜ ᱤᱧ ᱢᱟ ᱰᱮᱞᱤ ᱯᱷᱳᱱ ᱛᱮ ᱥᱮᱞᱯᱷᱤ ᱠᱚ ᱦᱟᱱᱟ ᱠᱟᱹᱢᱤ ᱥᱟᱭᱤᱴ ᱠᱚᱨᱮ ᱡᱚ ᱩᱴᱷᱟᱹᱣ ᱵᱟᱲᱟᱭ᱾ ᱢᱟᱱᱮ ᱥᱤᱵᱤᱞ ᱤᱧᱡᱤᱱᱤᱭᱟᱨ ᱮᱢ ᱞᱟᱹᱭᱟ? ᱦᱳᱭ, ᱦᱳᱭ, ᱦᱳᱭ᱾ ᱦᱮᱸ, ᱦᱮᱸ᱾ ᱟᱫᱚ ᱚᱱᱟ ᱦᱟᱥᱟ ᱠᱚᱠᱚ ᱧᱮᱞᱮᱜᱼᱟ, ᱚ ᱦᱚᱸ᱾ ᱵᱟᱹᱫᱽ ᱠᱚᱠᱚ ᱧᱮᱞᱮᱫ ᱠᱷᱟᱱ᱾ ᱟᱢ ᱪᱮᱫ ᱮᱢ ᱞᱟᱹᱭᱮᱜᱼᱟ? ᱟᱨ ᱱᱚᱣᱟ ᱠᱚᱨᱮ ᱠᱟᱹᱢᱤ ᱪᱟᱹᱞᱩ ᱟᱠᱟᱱ ᱛᱟᱞᱮᱭᱟ᱾ ᱚ, ᱯᱨᱚᱡᱮᱠᱴ ᱵᱟ? ᱯᱨᱚᱡᱮᱠᱴ᱾ ᱟᱪᱪᱷᱟ, ᱟᱪᱪᱷᱟ᱾ ᱜᱚᱢᱠᱮ, ᱦᱟᱯᱮ᱾ ᱦᱮᱸ᱾ ᱪᱮᱫ ᱪᱤᱠᱟᱹᱭᱮᱱᱟ? ᱫᱮᱱᱟ ᱥᱚᱯᱷᱚᱞ ᱠᱟᱹᱡ ᱫᱮ᱾ ᱤᱧ ᱱᱟ᱾ ᱚᱱᱟ ᱫᱚᱠᱟᱱ ᱵᱟᱝ, ᱚᱱᱟ ᱫᱚ ᱵᱟᱹᱧ ᱮᱢᱟᱢᱟ᱾ ᱮ, ᱥᱩᱱᱤᱛᱟ, ᱥᱚᱯᱷᱚᱞ ᱢᱤᱫᱴᱮᱱ ᱜᱟᱱ ᱦᱟᱹᱴᱤᱧᱟᱭ ᱢᱮ᱾ ᱵᱟᱝᱟ ᱥᱮ, ᱱᱚᱣᱟ ᱜᱮ ᱢᱤᱫᱴᱮᱱ ᱜᱮ᱾ ᱢᱟᱛᱨᱚ 5 ᱴᱟᱠᱟ ᱛᱟᱦᱮᱸ ᱠᱟᱱᱟ, ᱯᱩᱭᱥᱟᱹ ᱜᱮ ᱵᱟᱹᱱᱩᱜᱼᱟ᱾ ᱯᱩᱛᱤ ᱛᱮᱫ ᱮᱢᱟᱭ ᱢᱮ ᱵᱟᱠᱷᱟᱱ᱾ ᱤᱧ ᱛᱮᱦᱮᱧ ᱯᱩᱭᱥᱟᱹ ᱵᱟᱹᱱᱩᱜ ᱛᱤᱧ ᱫᱚ, ᱜᱟᱯᱟ ᱵᱟᱨᱭᱟᱧ ᱮᱢ ᱠᱟᱜᱼᱟ᱾ ᱱᱚᱣᱟ ᱡᱩᱫᱤ ᱟᱢᱤᱧ ᱮᱢᱟᱢᱟ, ᱮᱱᱠᱷᱟᱱ ᱚᱫᱷᱟ ᱤᱧᱟᱹᱜ ᱢᱚᱪᱟ ᱨᱮᱜᱮ ᱵᱟᱭ ᱠᱩᱲᱟᱹᱜᱼᱟ ᱱᱟ᱾ ᱟᱪᱪᱷᱟ, ᱱᱩᱭ ᱫᱚ ᱵᱟᱭ ᱠᱩᱲᱟᱹᱜᱼᱟ, ᱢᱤᱫᱴᱤᱡ ᱛᱮᱦᱚᱸ ᱵᱟᱭ ᱠᱩᱲᱟᱹᱜᱼᱟ᱾ ᱵᱟᱭ ᱠᱩᱲᱟᱹᱜᱼᱟ ᱤᱧ ᱫᱚ᱾ ᱦᱮᱸ᱾ ᱴᱷᱤᱠ ᱜᱮᱭᱟ, ᱴᱷᱤᱠ ᱜᱮᱭᱟ, ᱤᱧ ᱦᱟᱸᱜ ᱚᱱᱛᱮ ᱪᱷᱚᱠᱚ ᱥᱮᱫ ᱤᱧ ᱪᱟᱞᱟᱜ ᱠᱟᱱᱟᱧ, ᱟᱹᱜᱩ ᱟᱯᱮᱭᱟ, ᱦᱮᱸ? ᱥᱟᱨ, ᱟᱹᱞᱤᱧ ᱦᱚᱸ᱾ ᱦᱚᱸ, ᱦᱚᱸ, ᱴᱷᱤᱠ ᱜᱮᱭᱟ᱾ ᱢᱚᱬᱮ ᱜᱚᱴᱟᱝ ᱜᱟᱱ᱾ ᱨᱚᱢᱮᱥ, ᱦᱚᱸ᱾ ᱦᱚᱞᱟ ᱠᱟᱹᱢᱤᱧ ᱧᱮᱞᱮᱫ ᱛᱟᱦᱮᱸᱜᱼᱟ, ᱵᱩᱡᱷᱟᱹᱣ? ᱦᱚᱸ, ᱜᱚᱢᱠᱮ᱾ ᱟᱢ ᱫᱚ ᱯᱮ ᱫᱤᱱ ᱜᱮᱢ ᱠᱟᱹᱢᱤ ᱠᱟᱜᱼᱟ᱾ ᱯᱮ ᱫᱤᱱ? ᱮ ᱜᱚᱢᱠᱮ, ᱯᱩᱱ ᱫᱤᱱᱤᱧ ᱠᱟᱹᱢᱤ ᱟᱠᱟᱫ᱾ ᱤᱭᱟᱹ, ᱟᱢ ᱜᱚᱲᱚᱢ ᱦᱟᱲᱟᱢ ᱯᱟᱨᱟ ᱨᱟᱢᱟ ᱦᱚᱪᱚ ᱠᱮᱫᱮᱭᱟᱢ, ᱞᱟᱹᱭ ᱠᱮᱜᱼᱟ, ᱚᱱᱟ ᱠᱷᱟᱹᱛᱤᱨᱮᱢ ᱪᱟᱞᱟᱣᱮᱱᱟ ᱯᱟᱨᱟ᱾ ᱜᱩᱨᱩ ᱵᱟᱨ ᱫᱤᱱ ᱨᱮ᱾ ᱩᱭᱦᱟᱹᱨ ᱢᱮᱥᱮ᱾ ᱨᱟᱢᱟ ᱦᱟᱹᱥᱩ ᱠᱮᱫᱮᱭᱟ? ᱦᱮᱸ, ᱞᱟᱹᱭ ᱠᱮᱜᱼᱟᱭ ᱯᱟᱨᱟ, ᱨᱟᱢᱟ ᱜᱩᱡᱩᱜ ᱞᱮᱠᱟ ᱦᱟᱹᱥᱩᱭ ᱠᱟᱱᱟ᱾ ᱜᱩᱨᱩᱵᱟᱨ, ᱜᱩᱨᱩᱵᱟᱨ, ᱚᱱᱟ ᱚᱯᱟᱨᱮᱥᱚᱱ ᱦᱩᱭᱩᱜᱼᱟ, ᱞᱟᱹᱭ ᱠᱮᱜᱼᱟᱭ᱾ ᱟᱫᱚ ᱜᱩᱨᱩᱵᱟᱨ, ᱜᱩᱨᱩᱵᱟᱨ᱾ ᱩᱱ ᱦᱤᱞᱳᱜ ᱟᱫᱚ ᱢᱮᱥᱟ ᱠᱟᱛᱮ ᱞᱟᱹᱭ ᱜᱚᱫ ᱟᱢ ᱠᱟᱱᱟ᱾ ᱟᱫᱚ ᱚᱯᱟᱨᱮᱥᱚᱱ ᱠᱮᱜᱼᱟ ᱯᱮ ᱚᱱᱟ ᱨᱟᱢᱟ? ᱜᱩᱨᱩᱵᱟᱨ ᱦᱤᱞᱳᱜ ᱵᱟᱹᱧ ᱦᱮᱡ ᱠᱟᱱᱟ ᱥᱮ? ᱟᱨ ᱵᱟᱝ ᱪᱤᱠᱟᱹ᱾ ᱦᱳᱭ, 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 ᱚᱠᱟᱨᱮ? ᱴᱷᱤᱠ, ᱴᱷᱤᱠ, ᱴᱷᱤᱠ᱾ ᱵᱟᱹᱨᱯᱟᱫᱟ? ᱦᱳᱭ, ᱵᱟᱹᱨᱯᱟᱫᱟ ᱞᱮ ᱪᱟᱞᱟᱣ ᱞᱮᱱᱟ᱾ ᱚᱸᱰᱮ ᱯᱮ ᱚᱯᱟᱨᱮᱥᱚᱱ ᱠᱮᱜᱼᱟ? ᱦᱮᱸ᱾ ᱢᱟᱱᱮ ᱪᱮᱫ, ᱛᱟᱞᱟ ᱨᱮᱠᱚ ᱜᱮᱫ ᱠᱮᱜᱼᱟ ᱥᱮ ᱟᱨ ᱢᱤᱫᱴᱟᱝ ᱱᱟᱣᱟᱱᱟᱜ ᱠᱚ ᱞᱟᱜᱟᱣ ᱠᱮᱜᱼᱟ ᱥᱮ ᱥᱤᱞᱟᱹᱭ ᱠᱮᱜᱼᱟ ᱠᱚ? ᱚᱱᱟ ᱫᱚ ᱜᱚᱢᱠᱮ, ᱠᱩᱴᱟᱹᱢ ᱫᱩᱥᱨᱟᱹ ᱠᱟᱛᱮ ᱠᱚ ᱥᱤᱞᱟᱹᱭ ᱠᱮᱜᱼᱟ᱾ ᱛᱤᱥ ᱛᱮ ᱛᱤᱥ ᱯᱮ ᱨᱟᱲᱟᱭᱟ? ᱛᱤᱥ ᱫᱚ ᱱᱟᱦᱟᱜ ᱨᱟᱲᱟ ᱞᱟᱹᱭ ᱠᱟᱜ ᱠᱚᱣᱟ, ᱟᱨ 8 ᱫᱤᱱ ᱜᱟᱱ ᱛᱟᱭᱚᱢ ᱯᱚᱨᱮ ᱪᱟᱞᱟᱜ ᱦᱩᱭᱩᱜᱼᱟ᱾ ᱟᱪᱪᱷᱟ, ᱟᱪᱪᱷᱟ᱾ ᱱᱤᱛ ᱵᱮᱥ ᱛᱚ? ᱦᱚᱸ, ᱵᱮᱥ ᱧᱚᱜ ᱜᱮ᱾ ᱚ ᱦᱚᱸ᱾ ᱨᱟᱢᱟ ᱦᱟᱹᱥᱩ ᱫᱚ ᱟᱹᱰᱤ ᱤᱭᱟᱹ ᱜᱮ ᱦᱟᱹᱥᱩᱣᱟ, ᱵᱩᱡᱷᱟᱹᱣ? ᱠᱟᱬᱭᱟᱱ ᱥᱟᱺᱦᱤᱡ᱾ ᱟᱫᱚ ᱟᱹᱰᱤ ᱜᱩᱡᱩᱜ ᱞᱮᱠᱟᱢ ᱟᱫᱚ ᱵᱩᱡᱷᱟᱹᱣᱟ᱾ ᱜᱩᱡᱩᱜ ᱞᱮᱠᱟᱢ ᱵᱩᱡᱷᱟᱹᱣᱟ᱾ ᱟᱹᱞᱤᱧ ᱦᱚᱸ ᱱᱚᱣᱟ ᱵᱟᱡᱟᱨ ᱠᱟᱹᱢᱤ ᱪᱟᱞᱟᱜ ᱡᱚᱠᱷᱚᱱ ᱵᱟᱝ ᱤᱧᱟᱹᱜ ᱨᱟᱢᱟ ᱦᱚᱸ ᱥᱮᱭᱟ ᱞᱮᱱ ᱛᱤᱧᱟ ᱚᱠᱟ ᱞᱮᱠᱟ᱾ ᱪᱮᱫ ᱞᱮᱠᱟ ᱢᱟᱭᱟᱢ ᱩᱰᱩᱠ ᱠᱟᱱᱟ, ᱯᱩᱨᱟᱹ ᱥᱮᱭᱟ ᱢᱟᱭᱟᱢ ᱟᱥᱮ᱾ ᱡᱟᱦᱟᱸ ᱟᱹᱞᱤᱧᱟᱜ ᱫᱚ ᱛᱤᱱᱟᱹᱜ ᱫᱤᱱ ᱦᱩᱭ ᱠᱟᱱᱟ ᱵᱟᱹᱵᱤᱱ ᱞᱟᱹᱭ ᱞᱟᱜ? ᱟᱹᱵᱤᱱᱟᱜ ᱫᱚ 5 ᱫᱤᱱ ᱟᱛᱮ᱾ ᱪᱮᱫᱟᱜ ᱤᱧᱟᱹᱜ ᱢᱟ 6 ᱫᱤᱱ ᱛᱟᱦᱮᱸ ᱠᱟᱱᱟ᱾ ᱵᱟᱝᱟ᱾ ᱚᱱᱟ 6 ᱫᱤᱱ, ᱟᱢ ᱫᱚ ᱛᱤᱥ ᱟᱨ ᱮᱠᱞᱟᱢ ᱦᱮᱡ ᱮᱱᱟ? ᱮᱠᱞᱟᱧ ᱦᱮᱡ ᱞᱮᱱᱟ ᱢᱤᱫ ᱫᱤᱱ, ᱢᱟ ᱞᱟᱹᱭ ᱵᱤᱱ ᱜᱚᱢᱠᱮ᱾ ᱚᱱᱟ, ᱚᱱᱮ ᱤᱱ ᱦᱤᱞᱳᱜ᱾ ᱦᱳᱭ᱾ ᱤᱱ ᱦᱤᱞᱳᱜ ᱫᱚ ᱵᱟᱯᱮ ᱦᱮᱡ ᱟᱠᱟᱱᱟ ᱟᱯᱮ ᱫᱚ, ᱚᱸᱰᱮ ᱦᱮᱡ ᱞᱮᱱᱟᱭ ᱦᱮᱡ ᱫᱚ᱾ ᱦᱮᱸ᱾ ᱵᱷᱮᱡᱟ ᱨᱩᱣᱟᱹᱲ ᱠᱮᱫᱮᱭᱟ᱾ ᱤᱱᱟ᱾ ᱚᱱᱟ ᱠᱚᱭ ᱦᱤᱥᱟᱹᱵᱮᱜᱼᱟ᱾ ᱚᱱᱟ ᱠᱚᱫᱚ ᱫᱚ ᱵᱟᱭ ᱩᱭᱦᱟᱹᱨ ᱟᱠᱟᱫ ᱛᱚᱵᱮ᱾ ᱡᱚᱛᱚᱧ ᱚᱞ ᱠᱟᱜᱼᱟ᱾ ᱪᱚᱞᱚ, ᱪᱚᱞᱚ ᱵᱚᱱ, ᱴᱷᱤᱠ ᱜᱮᱭᱟ ᱛᱚᱵᱮ᱾ ᱪᱚᱞᱚ ᱵᱚᱱ ᱪᱚᱞᱚ, ᱠᱟᱹᱢᱤ ᱞᱟᱹᱜᱤᱫ, ᱦᱳᱭ᱾ ᱢᱟ, ᱢᱟ, ᱢᱟ᱾ ᱦᱮᱸ᱾ ᱠᱟᱹᱴᱤᱡ ᱰᱨᱮᱥ ᱠᱚ ᱵᱚᱫᱚᱞᱚᱜ ᱯᱮ ᱢᱟ᱾ ᱦᱮᱸ, ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ᱾ ᱵᱟᱯᱟᱨᱮ, ᱱᱩᱠᱩ ᱠᱟᱹᱢᱤ ᱦᱚᱲ ᱥᱟᱢᱵᱲᱟᱣ ᱫᱚ ᱟᱹᱰᱤ ᱢᱩᱥᱠᱤᱞ ᱜᱮᱭᱟ᱾ ᱡᱟᱹᱦᱩ, ᱟᱹᱰᱤ ᱵᱷᱟᱹᱜᱤ ᱵᱷᱟᱹᱜᱤ ᱞᱮᱵᱚᱨᱤᱧ ᱧᱟᱢ ᱠᱟᱣᱱᱟ᱾ ᱦᱟᱯᱮ, ᱛᱮᱦᱮᱧ ᱠᱟᱹᱢᱤᱴᱟ ᱵᱷᱟᱹᱜᱤ ᱧᱚᱜ ᱤᱧ ᱠᱚᱨᱟᱣ ᱦᱚᱪᱚ ᱠᱚᱣᱟ᱾ ᱦᱚᱸ᱾ ᱦᱚᱸ, ᱦᱚᱸ, ᱜᱚᱢᱠᱮ, ᱦᱚᱸ᱾ ᱫᱮᱞᱟ, ᱫᱮᱞᱟ, ᱫᱮᱞᱟ᱾ ᱚᱱᱛᱮ ᱫᱚ ᱚᱠᱟ ᱥᱮᱫ? ᱭᱟ, ᱭᱟ, ᱪᱮᱛᱟᱱ, ᱪᱮᱛᱟᱱ ᱛᱮ ᱦᱚᱨᱚᱜ ᱛᱟᱢ᱾ ᱤᱧᱤᱧ ᱫᱮᱡᱚᱜ ᱠᱟᱱᱟ, ᱟᱯᱮ ᱫᱚ ᱱᱚᱰᱮ ᱜᱮ ᱛᱤᱸᱜᱩᱱ ᱯᱮ᱾ ᱚ, ᱵᱟᱝᱟ, ᱟᱹᱞᱤᱧ ᱫᱚᱞᱤᱧ ᱵᱷᱟᱹᱵᱤ ᱠᱮᱜᱼᱟ ᱜᱚᱢᱠᱮ, ᱦᱟᱱᱛᱮ ᱟᱞᱮ ᱦᱚᱸᱞᱮ ᱫᱮᱡᱚᱜᱼᱟ ᱚᱱᱛᱮ᱾ ᱤᱧ ᱫᱚ ᱚᱱᱮ ᱡᱮ ᱪᱮᱛᱟᱱ ᱠᱷᱚᱱ ᱠᱟᱹᱴᱤᱡ ᱚᱱᱛᱮᱧ ᱧᱮᱞᱮᱜᱼᱟ, ᱚᱱᱟ ᱥᱮᱫ ᱨᱮ ᱚᱠᱟ ᱥᱮᱱᱟᱜ ᱪᱷᱟᱹᱛᱤᱭᱟᱹ ᱦᱩᱭᱩᱜᱼᱟ, ᱵᱩᱡᱷᱟᱹᱣ? ᱚ᱾ ᱡᱮ ᱠᱟᱹᱢᱤ ᱫᱚ ᱦᱩᱭᱩᱜ ᱠᱟᱱᱟ, ᱦᱮᱸ? ᱵᱟᱠᱷᱟᱱ ᱫᱚᱧ ᱫᱮᱡ ᱫᱟᱲᱮᱭᱟᱜ ᱜᱮᱭᱟ ᱤᱧ ᱫᱚ᱾ ᱵᱟᱝᱟ, ᱟᱞᱚᱢ ᱫᱮᱡᱚᱜᱼᱟ ᱥᱮ᱾ ᱠᱟᱹᱢᱤ ᱫᱚ ᱦᱩᱭᱩᱜ ᱠᱟᱱᱟ, ᱱᱚᱜᱼᱚᱭ ᱱᱚᱰᱮ ᱠᱷᱚᱡ ᱜᱮ ᱮᱛᱚᱦᱚᱵ ᱯᱮ, ᱦᱮᱸ? ᱦᱮᱸ᱾ ᱱᱚᱣᱟ ᱦᱟᱥᱟ, ᱱᱚᱜᱼᱚᱭ ᱡᱮ ᱱᱚᱜᱼᱚᱭ ᱱᱟᱦᱟᱜ ᱱᱚᱝᱠᱟ ᱛᱮ ᱡᱟᱦᱟᱸ ᱛᱤᱱᱟᱹᱜ ᱜᱮᱯᱮ ᱧᱮᱞᱮᱫ ᱫᱚ, ᱦᱮᱸ᱾ ᱱᱚᱝᱠᱟ ᱛᱮ ᱡᱷᱚᱛᱚ ᱯᱩᱨᱟᱹ ᱪᱷᱟᱹᱛᱤᱭᱟᱹᱣ ᱪᱟᱵᱟᱭ᱾ ᱱᱚᱣᱟ ᱵᱟᱹᱫᱽ ᱫᱚ ᱜᱚᱴᱟ ᱜᱮ ᱪᱷᱟᱹᱛᱤᱭᱟᱹᱣ᱾ ᱯᱩᱨᱟᱹ ᱪᱷᱟᱹᱛᱤᱭᱟᱹᱣ ᱪᱟᱵᱟ᱾ ᱦᱮᱸ, ᱱᱤᱭᱟᱹ ᱜᱮ ᱦᱟᱸᱜ ᱠᱟᱹᱢᱤ ᱫᱚ, ᱦᱮᱸ? ᱦᱮᱸ᱾ ᱤᱧ ᱦᱟᱸᱜ ᱤᱧ ᱢᱟᱲᱟᱝ ᱦᱟᱛᱟᱲᱚᱜ ᱠᱟᱱᱟ, ᱡᱚᱢᱟᱜ ᱧᱩᱣᱟᱜ ᱠᱟᱹᱴᱤᱡ ᱵᱮᱵᱚᱥᱛᱷᱟ ᱦᱩᱭᱩᱜᱼᱟ, ᱵᱩᱡᱷᱟᱹᱣ? ᱦᱳᱭ᱾ ᱟᱯᱮ ᱠᱟᱹᱢᱤ ᱦᱟᱛᱟᱲ ᱛᱟᱵᱚᱱ ᱯᱮ᱾ ᱦᱚᱸ, ᱴᱷᱤᱠ ᱜᱮᱭᱟ ᱜᱚᱢᱠᱮ᱾ ᱦᱩᱭᱱᱟ, ᱦᱮᱸ? ᱦᱚᱸ᱾ ᱡᱚᱢᱟᱜ ᱢᱟ ᱴᱷᱤᱠ ᱜᱮᱭᱟ, ᱚᱱᱟ ᱥᱟᱶᱛᱮ ᱛᱮ ᱧᱩᱣᱟᱜ ᱠᱷᱟᱱ ᱛᱷᱚᱲᱟ ᱜᱟᱱ᱾ ᱦᱳᱭ᱾ ᱟᱨ ᱱᱚᱜᱼᱚ ᱱᱚᱣᱟ ᱜᱮᱛᱚ, ᱢᱟᱱᱮ, ᱦᱟᱥᱟ, ᱢᱟᱱᱮ, ᱫᱤᱯᱤᱞ ᱵᱟᱞᱟ ᱠᱚᱫᱚ ᱪᱮᱫ ᱦᱮᱵᱤ ᱠᱟᱹᱢᱤ ᱞᱮᱠᱟ ᱯᱮ ᱵᱩᱡᱷᱟᱹᱜᱼᱟ? ᱟᱹᱰᱤ ᱦᱮᱵᱤ᱾ ᱜᱚᱢᱠᱮ᱾ ᱟᱹᱰᱤ ᱯᱚᱨᱤᱥᱨᱚᱢᱟ᱾ ᱟᱹᱵᱤᱱ ᱵᱟᱵᱤᱱ ᱫᱤᱯᱤᱞ ᱵᱟᱲᱟ ᱠᱟᱜᱼᱟ ᱥᱮ ᱪᱮᱫ? ᱟᱹᱰᱤ ᱦᱮᱵᱤ ᱥᱮ? ᱟᱹᱰᱤ ᱯᱚᱨᱤᱥᱨᱚᱢᱟ᱾ ᱠᱷᱩᱵ ᱚᱱᱟ ᱯᱚᱨᱤᱥᱨᱚᱢ᱾ ᱠᱟᱹᱴᱤᱡ ᱵᱟᱝ ᱧᱩ ᱟᱬᱜᱚᱣᱟᱜ ᱠᱷᱟᱱ, ᱦᱮᱸ᱾ ᱦᱚᱲᱢᱚ ᱴᱟᱜ ᱴᱷᱤᱠ ᱞᱟᱸᱜᱟ ᱴᱟᱜ ᱵᱟᱝ ᱢᱮᱴᱟᱜᱼᱟ᱾ ᱟᱪᱪᱷᱟ, ᱟᱪᱪᱷᱟ᱾ ᱟᱫᱚ ᱪᱮᱫ? ᱵᱟᱠᱷᱟᱱ ᱛᱮᱦᱮᱧ ᱞᱮ ᱪᱟᱞᱟᱜᱼᱟ, ᱡᱩᱫᱤ ᱡᱟᱹᱯᱤᱫᱟᱞᱮ, ᱡᱩᱫᱤ 5 ᱫᱤᱱ ᱯᱚᱨᱮ ᱞᱮ ᱮᱵᱷᱮᱱᱟ᱾ ᱦᱳᱭ᱾ ᱟᱫᱚ ᱪᱮᱫ ᱦᱟᱸᱜ ᱯᱮ ᱧᱩᱭᱟ ᱯᱮ? ᱛᱷᱚᱢᱥ ᱟᱯ? ᱛᱷᱚᱢᱥ ᱟᱯ ᱜᱮ ᱦᱟᱱᱟ, ᱛᱷᱚᱢᱥ ᱟᱯ ᱫᱚ ᱵᱟᱝᱟ᱾ ᱟᱨᱟᱜᱟᱜ᱾ ᱟᱫᱚ? ᱟᱨ ᱪᱟᱦᱟ᱾ ᱜᱚᱢᱠᱮ᱾ ᱦᱮᱸ᱾ ᱱᱟᱞᱤ ᱪᱟᱦᱟ᱾ ᱦᱟᱱᱟ, ᱟᱨᱟᱜᱟᱜ ᱠᱚᱜᱮ᱾ ᱟᱨᱟᱜᱟᱜ, ᱵᱟᱯ ᱨᱮ, ᱟᱯᱟ ᱵᱟᱡᱮᱴ ᱯᱮ ᱰᱷᱮᱨᱮᱜᱼᱟ᱾ ᱢᱟᱱᱮ ᱟᱨᱟᱜᱟᱜ᱾ ᱦᱳᱭ᱾ ᱧᱮᱞ ᱚᱱᱟ ᱵᱟᱝ? ᱠᱟᱹᱢᱤ ᱜᱟᱱᱚᱜ ᱛᱟᱵᱤᱱᱟ ᱥᱮ? ᱚᱱᱟ ᱢᱟᱧ ᱠᱟᱹᱢᱤ ᱞᱮ ᱪᱟᱵᱟᱭᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮ᱾ ᱟᱪᱪᱷᱟ, ᱪᱮᱫ ᱤᱧ ᱞᱟᱹᱭᱮᱜᱼᱟ, ᱦᱮᱸ? ᱦᱮᱸ᱾ ᱪᱮᱫ ᱪᱚᱝ, ᱵᱟᱡᱮᱴ ᱠᱟᱹᱴᱤᱡ ᱰᱷᱮᱨ ᱧᱚᱜᱚᱜ ᱠᱟᱱ ᱛᱟᱵᱚᱱᱟ᱾ ᱢᱟᱥᱮ ᱤᱱᱟᱹ ᱦᱚᱸ ᱟᱫᱚ ᱚᱱᱟ ᱠᱷᱚᱱ ᱠᱚᱢᱟᱜ᱾ ᱟᱨ ᱠᱟᱹᱡ ᱠᱚᱢᱟᱜ᱾ ᱦᱳᱭ᱾ ᱵᱟᱠᱷᱟᱱ ᱚᱛᱮ ᱨᱮ ᱧᱮᱞ ᱵᱤᱱ, ᱚᱱᱟ ᱫᱮᱥᱤ ᱠᱚ ᱵᱟᱝ ᱧᱟᱢᱚᱜᱼᱟ? ᱚᱱᱟ ᱠᱚᱛᱮ ᱠᱟᱹᱢᱤ ᱪᱚᱲᱟᱣ ᱫᱚ ᱜᱟᱱᱚᱜ ᱜᱮᱭᱟ᱾ ᱟᱪᱪᱷᱟ, ᱟᱪᱪᱷᱟ, ᱫᱮᱥᱤ ᱠᱷᱟᱱ ᱫᱚ ᱧᱟᱢᱚᱜᱼᱟ, ᱴᱚᱞᱟ ᱨᱮᱜᱮ ᱧᱟᱢᱚᱜᱼᱟ᱾ ᱧᱟᱢᱚᱜᱼᱟ᱾ ᱚᱱᱟ ᱫᱚ ᱥᱟᱸᱜᱮ ᱥᱟᱸᱜᱮᱧ ᱟᱹᱜᱩ ᱫᱟᱲᱮᱭᱟᱜᱼᱟ᱾ ᱟᱞᱮ ᱫᱚᱞᱮ ᱪᱚᱲᱟᱣ, ᱡᱚᱛᱚ ᱞᱮ ᱪᱚᱲᱟᱣᱟ᱾ ᱡᱚᱛᱚ ᱪᱚᱲᱟᱜ ᱜᱮᱭᱟ ᱥᱮ? ᱦᱮᱸ, ᱦᱮᱸ᱾ ᱟᱪᱪᱷᱟ, ᱪᱮᱫ ᱠᱚ ᱚᱠᱚᱭ ᱢᱟᱥᱮ, ᱟᱢ ᱪᱮᱫ ᱜᱩᱴᱠᱟᱹ ᱛᱤᱱᱟᱹᱜ ᱮᱢ ᱫᱚᱨᱠᱟᱨᱟ? ᱥᱚᱯᱷᱚᱞ᱾ ᱦᱳᱭ, ᱥᱚᱯᱷᱚᱞ᱾ ᱥᱚᱯᱷᱚᱞ ᱟᱹᱜᱩᱭ ᱵᱤᱱ ᱥᱟᱨ, 10ᱴᱤ ᱜᱟᱱ᱾ 10ᱴᱤ ᱜᱟᱱ, ᱦᱮᱸ? ᱟᱢ? ᱤᱧ ᱚᱱᱟ ᱥᱟᱞᱟᱜ ᱦᱟᱸᱜ, ᱚᱱᱟ ᱪᱮᱫ ᱠᱚ ᱞᱟᱹᱭᱟ? ᱨᱚᱠᱮᱴ᱾ ᱦᱚᱸ, ᱨᱚᱠᱮᱴ ᱫᱚ ᱢᱤᱫᱴᱤᱡ ᱯᱟᱠᱮᱴ ᱦᱟᱸᱜ᱾ ᱟᱨ ᱥᱚᱯᱷᱚᱞ ᱡᱟᱦᱟᱸ ᱞᱮᱠᱟ ᱚᱱᱟ ᱦᱟᱸᱜ ᱢᱮᱥᱟ ᱠᱟᱛᱮ ᱟᱹᱜᱩᱣᱟᱞᱤᱧ ᱯᱮ᱾ ᱟᱪᱪᱷᱟ, ᱟᱪᱪᱷᱟ᱾ ᱟᱢ ᱪᱮᱫ? ᱜᱚᱢᱠᱮ, ᱤᱧ ᱫᱚ ᱨᱟᱡᱽᱱᱤᱵᱟᱥ ᱥᱚᱯᱷᱚᱞ ᱫᱚ ᱵᱟᱹᱧ ᱡᱚᱢᱟ᱾ ᱨᱟᱡᱽᱱᱤᱵᱟᱥ? ᱦᱮᱸ᱾ ᱟᱨ? ᱟᱨ ᱨᱟᱡᱽᱱᱤᱵᱟᱥ ᱫᱚ ᱠᱚᱢ ᱜᱮ, ᱵᱟᱨᱭᱟ ᱜᱟᱱ᱾ ᱟᱨ ᱟᱹᱞᱤᱧ ᱢᱟ ᱡᱟᱹᱥᱛᱤ ᱫᱚᱠᱛᱟ ᱡᱚᱢ ᱦᱚᱲ ᱠᱟᱱᱟᱞᱤᱧ᱾ ᱟᱪᱪᱷᱟ, ᱟᱪᱪᱷᱟ᱾ ᱫᱚᱠᱛᱟ 5 ᱴᱟᱠᱟ ᱜᱟᱱ ᱨᱮᱱᱟᱜ᱾ ᱦᱮᱸ᱾ ᱴᱷᱤᱠ ᱜᱮᱭᱟ᱾ ᱴᱷᱤᱠ ᱜᱮᱭᱟ ᱛᱚᱵᱮ ᱜᱚᱢᱠᱮ᱾ ᱢᱟ ᱛᱚᱵᱮ, ᱦᱮᱸ? ᱢᱟ, ᱢᱟ᱾ ᱢᱟᱲᱟᱝ ᱠᱟᱹᱱᱟᱹᱧ ᱤᱧ ᱫᱚ᱾ ᱠᱟᱹᱢᱤ ᱞᱮ ᱮᱦᱚᱵᱟ᱾ ᱮ, ᱢᱤᱱᱩ᱾ ᱦᱮᱸ᱾ ᱪᱮᱫ ᱵᱤᱱ ᱪᱤᱠᱟᱹᱭᱟ ᱱᱚᱛᱮ? ᱮ ᱜᱚᱝᱠᱮ, ᱟᱫᱚ ᱚᱱᱛᱮ ᱵᱟᱦᱨᱮ ᱥᱮᱱ ᱞᱤᱧ ᱵᱟᱦᱨᱮ ᱥᱮᱱ ᱞᱤᱧ ᱪᱟᱞᱟᱣ ᱞᱮᱱᱟ᱾ ᱚ ᱦᱚ᱾ ᱟᱹᱵᱤᱱ ᱱᱚᱛᱮ ᱠᱷᱚᱱ ᱵᱤᱱ ᱦᱮᱡ ᱮᱱᱟ? ᱱᱚᱛᱮ ᱠᱷᱚᱱ ᱢᱟᱱᱮ ᱦᱟᱱᱟ ᱴᱚᱞᱟ ᱠᱷᱚᱱ ᱞᱤᱧ ᱡᱤᱱᱤᱥ ᱤᱧ ᱧᱟᱢ ᱠᱮᱜᱼᱟ᱾ ᱟᱪᱪᱷᱟ, ᱟᱪᱪᱷᱟ, ᱱᱚᱣᱟ ᱴᱚᱞᱟ ᱨᱮᱫᱚ ᱵᱟᱭ ᱧᱟᱢᱚᱜᱼᱟ᱾ ᱱᱚᱣᱟ ᱫᱚ ᱪᱟᱵᱟ ᱟᱠᱟᱱᱟ᱾ ᱟᱫᱚ ᱪᱮᱫᱟᱜ ᱢᱤᱫᱴᱟᱝ ᱢᱚᱱᱮ ᱟᱹᱲᱤᱥᱚᱜ ᱛᱟᱯᱮᱭᱟ? ᱞᱟᱹᱭ ᱠᱟᱣᱫᱤᱧᱟ ᱯᱮ᱾ ᱦᱳᱭ᱾ ᱟᱫᱚ ᱠᱷᱟᱨᱟᱯ ᱟᱞᱚᱯᱮ ᱢᱚᱱᱮᱭᱟ, ᱢᱤᱫ ᱵᱳᱛᱚᱞ ᱫᱮᱥᱤᱭᱟᱜ ᱤᱧ ᱟᱹᱜᱩ ᱠᱟᱜᱼᱟ᱾ ᱢᱤᱫ ᱵᱳᱛᱚᱞ? ᱜᱟᱱᱚᱜ ᱜᱮᱭᱟ᱾ ᱵᱩᱡᱷᱟᱹᱣ? ᱦᱮᱸ᱾ ᱟᱫᱚ ᱱᱚᱝᱠᱟ ᱛᱤᱧ ᱦᱤᱡᱩᱜ ᱠᱟᱱᱟ, ᱟᱫᱚ ᱱᱚᱝᱠᱟ ᱛᱮ ᱵᱩᱡᱷᱟᱹᱣ᱾ ᱪᱷᱤᱸᱰᱟᱹ ᱠᱮᱜᱼᱟ ᱵᱤᱱ? ᱦᱮᱸ, ᱪᱷᱤᱸᱰᱟᱹ ᱠᱟᱜᱼᱟ᱾ ᱪᱚᱞᱚ, ᱪᱚᱞᱚ, ᱟᱫᱚ ᱦᱳᱭ, ᱪᱚᱞᱚ ᱵᱚᱱ᱾ ᱚᱠᱟ ᱩᱛᱟᱹᱨ ᱞᱮᱜᱮ ᱵᱚᱱ? ᱦᱳᱭ, ᱪᱚᱞᱚ᱾ ᱫᱮᱞᱟ, ᱫᱮᱞᱟ᱾ ᱜᱚᱝᱠᱮ, ᱦᱮᱸ, ᱵᱩᱡᱷᱟᱹᱣ᱾ ᱟᱪᱪᱷᱟ᱾ ᱟᱹᱰᱤ ᱦᱮᱱᱰᱥᱚᱢ ᱧᱮᱞᱚᱜ ᱠᱟᱱᱟ᱾ ᱪᱮᱫ ᱵᱤᱱ ᱪᱤᱠᱟᱹᱭᱮᱫ ᱱᱚᱣᱟ ᱫᱚ? ᱜᱚᱝᱠᱮ, ᱦᱮᱸ᱾ ᱱᱚᱣᱟ ᱫᱚ ᱪᱮᱫ ᱦᱚᱸ ᱵᱟᱹᱞᱤᱧ ᱪᱤᱠᱟᱹᱭᱟ᱾ ᱟᱪᱪᱷᱟ᱾ ᱪᱤᱠᱟᱹ ᱨᱮᱱᱟᱜ ᱢᱮᱱᱟᱜᱼᱟ᱾ ᱪᱤᱠᱟᱹ ᱨᱮᱱᱟᱜ ᱢᱮᱱᱟᱜᱼᱟ᱾ ᱪᱮᱫ ᱪᱤᱠᱟᱹ ᱨᱮᱱᱟᱜ ᱢᱮᱱᱟᱜᱼᱟ? ᱮ, ᱢᱤᱱᱩ᱾ ᱦᱳᱭ ᱱᱟ᱾ ᱮ, ᱢᱤᱱᱩ᱾ ᱪᱚᱞᱚ ᱠᱟᱹᱴᱤᱡ᱾ ᱤᱭᱟᱹ, ᱠᱟᱹᱢᱤ ᱵᱤᱱ ᱦᱟᱸᱰᱮ᱾ ᱦᱟᱸᱰᱮ ᱠᱟᱹᱢᱤ᱾ ᱠᱟᱹᱢᱤ ᱟᱹᱞᱤᱧ ᱦᱟᱸᱰᱮ᱾ ᱮ, ᱪᱤᱠᱟᱹᱭ? ᱮ, ᱵᱟᱧᱪᱟᱣ, ᱮ, ᱵᱟᱧᱪᱟᱣ, ᱵᱟᱧᱪᱟᱣ ᱥᱮᱱ ᱵᱤᱱ ᱤᱫᱤᱧ᱾ ᱟᱲᱟᱜ ᱠᱟᱹᱧ ᱵᱤᱱ, ᱟᱲᱟᱜ ᱠᱟᱹᱧ ᱵᱤᱱ᱾ ᱪᱤᱠᱟᱹᱧ ᱠᱟᱱᱟ ᱵᱤᱱ? ᱪᱤᱠᱟᱹᱧ ᱠᱟᱱᱟ? ᱤᱡᱽᱡᱚᱛ ᱠᱚ ᱦᱟᱛᱟᱣ ᱠᱮᱫ ᱛᱤᱧᱟ ᱤᱧᱟᱹᱜ ᱫᱚ᱾ ᱦᱟᱭ ᱨᱮ, ᱦᱟᱭ ᱨᱮ, ᱦᱟᱭ ᱨᱮ, ᱪᱚᱴ ᱪᱟᱸᱫᱚ, ᱪᱮᱫ ᱮᱢ ᱪᱤᱠᱟᱹ ᱠᱮᱜᱼᱟ ᱱᱚᱣᱟ ᱫᱚ? ᱦᱟᱭ ᱨᱮ, ᱦᱟᱭ ᱨᱮ, ᱦᱟᱭ ᱨᱮ᱾ ᱡᱚᱛᱚ ᱵᱷᱩᱞ ᱤᱧᱟᱹᱜ, ᱡᱚᱛᱚ ᱵᱷᱩᱞ ᱤᱧᱟᱹᱜ, ᱡᱚᱛᱚ ᱵᱷᱩᱞ᱾ ᱤᱧ ᱡᱩᱫᱤ ᱫᱮᱥᱤ ᱯᱟᱹᱨᱣᱟᱹ ᱵᱟᱹᱧ ᱟᱹᱜᱩ ᱠᱮᱭᱟ, ᱛᱚᱵᱮ ᱱᱚᱣᱟ ᱚᱵᱚᱥᱛᱟ ᱵᱟᱭ ᱦᱩᱭ ᱠᱚᱜᱼᱟ᱾ ᱤᱧᱤᱧ ᱟᱹᱜᱩ ᱠᱮᱫ ᱠᱷᱟᱹᱛᱤᱨ ᱱᱚᱣᱟ ᱚᱵᱚᱥᱛᱟ ᱦᱩᱭᱱᱟ᱾ ᱫᱮᱥᱤ ᱯᱟᱹᱨᱣᱟᱹᱧ ᱮᱢᱟᱜ ᱠᱚᱣᱟ, ᱵᱚᱦᱚᱜ ᱨᱮᱱᱟᱜ ᱫᱤᱥᱟᱹ ᱦᱩᱫᱤᱥ ᱪᱮᱫ ᱦᱚᱸ ᱵᱟᱠᱚ ᱴᱷᱤᱠᱟᱹᱱᱟ, ᱦᱟᱱᱛᱮ ᱱᱟᱛᱮ ᱠᱚ ᱠᱟᱹᱢᱤ ᱠᱮᱜᱼᱟ᱾ ᱢᱩᱪᱟᱹᱫ ᱨᱮ ᱚᱱᱟ ᱠᱷᱟᱹᱛᱤᱨ ᱤᱧ ᱪᱮᱛᱟᱱ ᱨᱮ ᱱᱚᱡᱚᱨ ᱯᱟᱲᱟᱣᱮᱱᱟ᱾ ᱱᱟᱜᱼᱟᱭ ᱱᱟ, ᱱᱟᱜᱼᱟᱭ ᱱᱟ, ᱫᱩᱢᱪᱩᱲᱤ ᱯᱟᱹᱪᱷᱞᱟᱹ ᱥᱮᱱ ᱠᱤᱱ ᱜᱚᱦᱚᱲ ᱟᱹᱜᱩ ᱠᱤᱫᱤᱧ ᱛᱮ ᱡᱚᱛᱚᱱᱟᱜ ᱠᱤᱱ ᱪᱟᱵᱟ ᱠᱮᱫ᱾ ᱢᱮᱱᱫᱚ ᱟᱫᱚ ᱤᱧᱟᱹᱜ ᱤᱡᱽᱡᱚᱛ ᱜᱮ ᱵᱟᱝ ᱛᱟᱦᱮᱸ ᱞᱮᱱᱟ᱾ ᱞᱟᱡᱟᱣ ᱯᱟᱲᱟ, ᱪᱤᱠᱟᱹᱛᱤᱧ ᱥᱮᱱᱚᱜᱼᱟ ᱴᱚᱞᱟ ᱛᱮᱫᱚ? ᱚᱠᱚᱭ ᱠᱚ ᱧᱮᱞᱤᱧ ᱠᱷᱟᱱ ᱠᱚ ᱞᱟᱸᱫᱟᱹᱧ᱾ ᱤᱧ ᱫᱚᱧ ᱵᱚᱨᱵᱟᱫ ᱩᱛᱟᱹᱨᱮᱱᱟ, ᱯᱩᱨᱟᱹᱧ ᱵᱚᱨᱵᱟᱫ ᱩᱛᱟᱹᱨᱮᱱᱟ᱾ ᱟᱫᱚ ᱦᱟᱭ ᱨᱮ, ᱦᱟᱭ ᱨᱮ, ᱦᱟᱭ ᱨᱮ᱾ ᱱᱚᱣᱟ ᱫᱚ ᱫᱮᱥᱤ ᱯᱟᱹᱣᱨᱟᱹ ᱨᱮᱱᱟᱜ ᱯᱟᱣᱟᱨ ᱠᱟᱱᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾